ᱩᱥᱟᱹᱨᱟ ᱩᱥᱟᱹᱨᱟ ᱜᱚᱫ ᱯᱮ, ᱯᱷᱟᱭᱫᱟ ᱩᱴᱷᱟᱹᱣ ᱯᱮ᱾ ᱯᱷᱟᱭᱫᱟ ᱩᱴᱷᱟᱹᱣ ᱠᱟᱛᱮ ᱪᱮᱫ ᱦᱩᱭᱩᱜ ᱠᱟᱱᱟ ᱵᱟᱰᱟᱭ ᱜᱮᱭᱟ ᱯᱮ? ᱵᱟᱝ ᱫᱚ ᱟᱯᱮ ᱛᱟᱭᱱᱚᱢ ᱛᱮ ᱱᱩᱭ ᱯᱷᱟᱭᱫᱟ ᱩᱴᱷᱟᱹᱣ ᱛᱮ ᱪᱟᱞᱟᱜ ᱠᱟᱱᱟᱭ ᱠᱚᱲᱟ, ᱛᱟᱭᱱᱚᱢ ᱛᱮ ᱟᱯᱮ ᱢᱤᱫ ᱢᱟᱹᱦᱱᱟᱹ ᱵᱟᱫ ᱯᱨᱮᱜᱱᱮᱱᱴᱚᱜ ᱠᱟᱱᱟ ᱯᱮ᱾ ᱭᱟᱱᱤ ᱵᱤ ᱦᱚᱲ ᱫᱚᱠᱚ ᱢᱮᱱᱟ ᱪᱮᱫ? ᱦᱟᱢᱟᱞ, ᱦᱟᱢᱟᱞ ᱱᱟᱭ᱾ ᱱᱤᱭᱟᱹ ᱥᱮ ᱨᱚᱲ ᱨᱮ ᱥᱮ ᱦᱤᱨᱠᱷᱟᱹ ᱟᱸᱡᱚᱢᱚᱜ ᱠᱟᱱᱟ, ᱞᱮᱠᱤᱱ ᱠᱟᱛᱷᱟ ᱥᱟᱹᱦᱤ ᱜᱮᱭᱟ᱾ ᱡᱚᱦᱟᱨ ᱜᱮ ᱥᱟᱱᱟᱢ ᱠᱚ, ᱟᱨᱦᱚᱸ ᱱᱟᱣᱟ ᱠᱷᱚᱵᱚᱨ ᱞᱮᱠᱟᱛᱮ ᱡᱚ ᱯᱮ ᱵᱟᱰᱟᱭ ᱜᱮᱭᱟ, ᱱᱤᱭᱟᱹ ᱥᱳᱥᱟᱞ ᱢᱤᱰᱤᱭᱟ ᱨᱮ, ᱤᱭᱩᱴᱩᱵᱽ ᱨᱮ ᱟᱹᱰᱤ ᱟᱸᱴ ᱵᱷᱟᱭᱨᱟᱞᱚᱜ ᱠᱟᱱᱟ ᱢᱤᱫᱴᱮᱱ ᱥᱮᱨᱮᱧ ᱡᱚ ᱵᱚᱞᱮ ᱢᱮᱱᱟᱜᱼᱟ, ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ, ᱵᱟᱠᱷᱟᱡ ᱫᱚ ᱠᱚᱲᱟ ᱧᱤᱨ ᱡᱚᱝ ᱢᱮ᱾ ᱟᱫᱚ ᱱᱤᱭᱟᱹ ᱛᱷᱚᱲᱟ, ᱥᱮᱨᱮᱧ ᱫᱚ ᱴᱷᱤᱠ ᱜᱮᱭᱟ, ᱥᱮᱨᱮᱧ ᱫᱚ ᱴᱷᱤᱠ ᱜᱮᱭᱟ, ᱯᱟᱨᱯᱷᱮᱠᱴ ᱜᱮᱭᱟ, ᱡᱚ ᱛᱮᱦᱮᱧ ᱠᱟᱛᱷᱟᱧ ᱨᱚᱲ ᱞᱟᱹᱜᱤᱫ, ᱚᱱᱟ ᱦᱤᱥᱟᱹᱵ ᱫᱚ ᱠᱟᱛᱮ ᱵᱚᱞᱮ ᱥᱮᱨᱮᱧ ᱫᱚ ᱴᱷᱤᱠ ᱜᱮᱭᱟ᱾ ᱟᱫᱚ ᱚᱱᱟ ᱞᱟᱹᱜᱤᱫ ᱛᱮ ᱱᱩᱠᱩ ᱚᱱᱟ ᱡᱚ ᱚᱱᱟ ᱥᱮᱨᱮᱧ ᱠᱚ ᱵᱮᱱᱟᱣ ᱟᱠᱟᱫ ᱚᱱᱛᱮ ᱤᱭᱩᱴᱩᱵᱽ ᱨᱮ, ᱟᱠᱚ ᱮᱱᱛᱮ ᱠᱚ ᱟᱯᱞᱳᱰ ᱟᱠᱟᱫ᱾ ᱟᱫᱚ ᱚᱱᱟ ᱰᱤᱥᱠᱨᱤᱯᱥᱚᱱ ᱨᱮᱧ ᱪᱟᱞᱟᱣ ᱠᱟᱛᱮ ᱱᱟᱢᱵᱟᱨ ᱤᱧ ᱦᱟᱛᱟᱣ ᱠᱟᱫᱟ᱾ ᱟᱫᱚ ᱩᱱᱠᱩ ᱜᱮ ᱱᱤᱛᱚᱧ ᱯᱷᱳᱱ ᱟᱠᱚᱣᱟ᱾ ᱟᱪᱪᱷᱟ, ᱪᱮᱫ ᱠᱚ ᱨᱚᱲ ᱮᱫᱟ ᱚᱱᱟ ᱢᱟ ᱦᱟᱸᱜ ᱥᱟᱣᱟᱞᱤᱧ ᱠᱩᱞᱤ ᱠᱚᱣᱟ ᱢᱤᱫ ᱵᱟᱨ ᱦᱟᱸᱜ, ᱟᱨ ᱪᱮᱫ ᱠᱚ ᱮᱢ ᱮᱫᱟ ᱦᱟᱸᱜ ᱡᱚᱵᱟᱵ ᱨᱮ ᱦᱟᱸᱜ ᱟᱸᱡᱚᱢ ᱯᱮ, ᱤᱥᱠᱮ ᱵᱟᱫ ᱮᱴᱟᱜ ᱵᱚᱱ ᱜᱟᱞᱢᱟᱨᱟᱣ ᱮᱫᱟ ᱦᱟᱸᱜ᱾ ᱦᱮᱸ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱫᱚ ᱢᱤᱫᱴᱮᱱ ᱱᱤᱭᱩᱡᱽ ᱨᱤᱯᱳᱨᱴᱟᱨ ᱠᱟᱹᱱᱟᱹᱧ᱾ ᱴᱷᱤᱠ ᱜᱮᱭᱟ, ᱟᱫᱚ ᱢᱤᱫᱴᱮᱱ ᱠᱩᱞᱤ ᱛᱟᱦᱮᱸ ᱠᱟᱱᱟ ᱟᱯᱮ ᱴᱷᱮᱡ᱾ ᱵᱤᱦᱟᱨ? ᱦᱮᱸ᱾ ᱚᱠᱟ ᱡᱟᱭᱜᱟ? ᱠᱟᱴᱤᱦᱟᱨ, ᱠᱟᱴᱤᱦᱟᱨ᱾ ᱟᱪᱪᱷᱟ, ᱯᱩᱨᱱᱤᱭᱟ ᱠᱟᱴᱤᱦᱟᱨ᱾ ᱟᱫᱚ ᱚᱱᱟ ᱱᱤᱭᱩᱡᱽ ᱫᱚ ᱪᱮᱫ ᱠᱚ ᱢᱮᱛᱟᱜᱼᱟ? ᱚᱱᱟ ᱪᱮᱱᱮᱞ ᱨᱮᱱᱟᱜ ᱫᱚ ᱪᱮᱫ ᱧᱩᱛᱩᱢ ᱠᱟᱱ ᱛᱟᱢᱟ? ANH news Bihar. ᱟᱪᱪᱷᱟ᱾ ᱦᱮᱸ᱾ ᱟᱨ ᱥᱟᱱᱛᱟᱲᱤ ᱛᱮᱜᱮᱢ ᱵᱮᱱᱟᱣᱟ ᱥᱮ ᱦᱤᱱᱫᱤ ᱛᱮᱦᱚᱸ? ᱤᱧ ᱫᱚ ᱡᱚᱛᱚ ᱞᱮᱠᱟᱧ ᱵᱮᱱᱟᱣ ᱮᱫᱟ, ᱦᱤᱱᱫᱤ ᱛᱮᱦᱚᱧ ᱵᱮᱱᱟᱣ ᱮᱫᱟ, ᱦᱚᱲ ᱛᱮᱦᱚᱧ ᱵᱮᱱᱟᱣ ᱮᱫᱟ, ᱚᱠᱟᱴᱟᱜ ᱤᱧ ᱧᱟᱢᱮᱫ ᱠᱚ ᱚᱱᱟᱧ ᱵᱮᱱᱟᱣ ᱮᱫᱟ᱾ ᱟᱪᱪᱷᱟ, ᱴᱷᱤᱠ ᱜᱮᱭᱟ, ᱞᱟᱹᱭ ᱢᱮ ᱛᱚᱵᱮ᱾ ᱛᱚ ᱟᱹᱰᱤ ᱵᱟᱲᱦᱤᱭᱟᱹ ᱯᱮ ᱵᱮᱱᱟᱣ ᱧᱟᱢ ᱮᱫᱟ᱾ ᱟᱨ ᱢᱤᱭᱩᱡᱤᱠ ᱫᱚ ᱚᱠᱚᱭ ᱮᱢ ᱠᱟᱣᱫᱟ? ᱟᱹᱰᱤ ᱵᱟᱲᱦᱤᱭᱟᱹ ᱢᱤᱭᱩᱡᱤᱠ ᱠᱟᱱᱟ᱾ ᱱᱟᱯᱟᱭ ᱜᱮ᱾ ᱫᱩᱢᱠᱟ ᱨᱮᱱᱟᱜ ᱠᱟᱱᱟ᱾ ᱚ, ᱫᱩᱢᱠᱟ ᱨᱮᱱᱟᱜ᱾ ᱴᱷᱤᱠ ᱜᱮᱭᱟ᱾ ᱥᱴᱤᱯᱷᱟᱱ᱾ ᱟᱫᱚ ᱱᱤᱭᱟᱹ ᱞᱮᱠᱷᱚᱠ ᱫᱚ ᱜᱚᱢᱠᱮ ᱚᱠᱚᱭᱴᱟᱜ ᱠᱟᱱᱟᱭ? ᱞᱮᱠᱷᱚᱠ ᱟᱱᱚᱱᱫ ᱧᱩᱛᱩᱢ ᱠᱟᱱ ᱛᱟᱭᱟ᱾ ᱟᱪᱪᱷᱟ, ᱟᱱᱚᱱᱫ᱾ ᱦᱮᱸ᱾ ᱪᱚᱞᱚ, ᱴᱷᱤᱠᱟᱹᱱ ᱜᱮᱭᱟ᱾ ᱟᱱᱚᱱᱫ ᱪᱤᱞᱤ? ᱟᱱᱚᱱᱫ, ᱚᱱᱟ ᱰᱤᱥᱠᱨᱤᱯᱥᱚᱱ ᱨᱮ ᱢᱮᱱᱟᱜᱼᱟ, ᱦᱮᱢᱵᱨᱚᱢ ᱠᱟᱱᱟ ᱡᱟᱹᱱᱤᱡ, ᱩᱱᱟᱹᱜ ᱢᱚᱡᱽ ᱛᱮᱫᱚ ᱵᱟᱹᱧ ᱵᱟᱲᱟᱭᱟ᱾ ᱚᱱᱟ ᱰᱤᱥᱠᱨᱤᱯᱥᱚᱱ ᱵᱚᱠᱥ ᱨᱮ ᱚᱱᱟ ᱞᱟᱛᱟᱨ ᱨᱮ᱾ ᱟᱪᱪᱷᱟ, ᱟᱫᱚ ᱦᱮᱸ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱪᱪᱷᱟ, ᱡᱮ ᱚᱱᱟ ᱥᱮᱨᱮᱧ ᱨᱮᱱᱟᱜ ᱫᱚ ᱡᱮ ᱵᱳᱞ ᱢᱮᱱᱟᱜ, ᱪᱮᱫ ᱞᱮᱠᱟ, ᱥᱟᱹᱦᱤ ᱜᱮᱭᱟ? ᱦᱮᱸ? ᱦᱮᱸ, ᱤᱱᱟᱹ ᱡᱮ ᱠᱩᱲᱤ ᱥᱮᱨᱮᱧ ᱠᱟᱜ, ᱩᱥᱟᱹᱨᱟ ᱩᱥᱟᱹᱨᱟ ᱜᱚᱫ ᱯᱮ, ᱯᱷᱟᱭᱫᱟ ᱩᱴᱷᱟᱹᱣ ᱢᱮ᱾ ᱦᱮᱸ᱾ ᱱᱤᱭᱟᱹ ᱪᱮᱫ ᱞᱮᱠᱟ ᱵᱩᱡᱷᱟᱹᱜ ᱠᱟᱱᱟ ᱥᱮᱨᱮᱧ? ᱪᱮᱫ ᱞᱮᱠᱟ ᱵᱩᱡᱷᱟᱹᱜ ᱠᱟᱱᱟ? ᱚᱱᱟ ᱠᱚᱲᱟ ᱠᱩᱲᱤ ᱢᱟᱢᱞᱟ ᱨᱮ ᱡᱚ ᱠᱟᱛᱷᱟ ᱫᱟᱠᱤᱱ, ᱚᱱᱟ ᱜᱮ ᱦᱩᱭᱩᱜ ᱠᱟᱱᱟ᱾ ᱵᱚᱞᱮ, ᱚᱱᱟ ᱠᱟᱛᱷᱟ ᱠᱟᱱ ᱜᱮᱭᱟ᱾ ᱵᱚᱞᱮ ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ, ᱵᱟᱠᱷᱟᱡ ᱧᱤᱨ ᱡᱚᱝ ᱢᱮ᱾ ᱢᱚᱛᱞᱚᱵ ᱪᱮᱫ, ᱵᱚᱞᱮ ᱪᱮᱫ ᱯᱷᱟᱭᱫᱟ ᱩᱴᱷᱟᱹᱣᱟ, ᱱᱤᱭᱟᱹ ᱵᱩᱡᱷᱟᱹᱣ ᱵᱟᱝ ᱧᱟᱢᱚᱜ ᱠᱟᱱᱟ᱾ ᱯᱷᱟᱭᱫᱟ ᱫᱚ ᱢᱚᱛᱞᱚᱵ ᱡᱮᱥᱮ ᱱᱤᱛᱚᱜ ᱫᱚ ᱚᱠᱚᱭ ᱴᱷᱮᱱ ᱦᱚᱸ ᱵᱟᱭ ᱜᱟᱞᱢᱟᱨᱟᱜ ᱠᱟᱱᱟ, ᱵᱚᱞᱮ ᱤᱧ ᱴᱷᱮᱱ ᱜᱟᱞᱢᱟᱨᱟᱜ ᱢᱚᱱᱮ ᱢᱮᱱᱟᱜ ᱛᱟᱢ ᱠᱷᱟᱡ ᱵᱚᱞᱮ ᱜᱟᱞᱢᱟᱨᱟᱜ ᱢᱮ, ᱵᱟᱝᱠᱷᱟᱡ ᱫᱚ ᱥᱟᱦᱟᱜ ᱢᱮ, ᱟᱨᱦᱚᱸ ᱮᱴᱟᱜ ᱠᱚ ᱜᱟᱞᱢᱟᱨᱟᱣ ᱞᱟᱹᱜᱤᱫ ᱢᱮᱱᱟᱜ ᱠᱚᱣᱟ ᱞᱟᱭᱤᱱ ᱨᱮ, ᱩᱱᱠᱩ ᱠᱚ ᱜᱟᱞᱢᱟᱨᱟᱣᱟ᱾ ᱚ, ᱵᱚᱞᱮ ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ, ᱵᱟᱠᱷᱟᱡ ᱧᱤᱨ ᱡᱚᱝ ᱢᱮ᱾ ᱟᱪᱪᱷᱟ, ᱢᱮᱱ ᱨᱮᱱᱟᱜ ᱢᱚᱛᱞᱚᱵ ᱫᱚ ᱱᱤᱭᱟᱹ ᱠᱟᱱᱟ᱾ ᱦᱮᱸ᱾ ᱟᱪᱪᱷᱟ, ᱟᱪᱪᱷᱟ᱾ ᱟᱹᱰᱤ ᱟᱸᱡᱚᱢ ᱛᱮ ᱚᱱᱠᱟ ᱟᱸᱡᱚᱢᱚᱜ ᱠᱟᱱᱟ ᱡᱮ ᱵᱚᱞᱮ ᱥᱟᱹᱦᱤ ᱵᱟᱝ ᱵᱟᱹᱭᱴᱷᱟᱹᱜ ᱠᱟᱱᱟ, ᱠᱷᱟᱯ ᱨᱮ ᱵᱟᱝ ᱵᱟᱹᱭᱴᱷᱟᱹᱜ ᱠᱟᱱ ᱞᱮᱠᱟ᱾ ᱧᱮᱞ ᱢᱮ, ᱥᱮᱨᱮᱧ ᱫᱚ ᱨᱟᱭᱴᱟᱨ ᱡᱚ ᱚᱞ ᱫᱟᱭ, ᱚᱱᱟ ᱫᱚ ᱢᱤᱫᱴᱮᱱ ᱚᱞ ᱫᱟᱭ, ᱟᱹᱰᱤ ᱦᱚᱲ ᱚᱱᱟ ᱨᱮᱫᱚ ᱪᱮᱫ ᱞᱮᱠᱟ ᱤᱭᱟᱹ ᱛᱮᱠᱚ ᱛᱷᱤᱝᱠᱤᱝ ᱛᱮᱠᱚ ᱦᱟᱛᱟᱣ ᱫᱟ, ᱩᱱᱤ ᱪᱮᱫ ᱞᱮᱠᱟ ᱦᱩᱫᱤᱥ ᱛᱤᱭᱳᱜ ᱫᱟᱭ, ᱚᱱᱠᱟ ᱜᱮ ᱦᱩᱫᱤᱥᱟᱭ᱾ ᱵᱩᱡᱷᱟᱹᱣ? ᱡᱮᱥᱮ ᱪᱟᱠᱩ, ᱪᱟᱠᱩ ᱫᱚ ᱟᱢ ᱫᱚ ᱛᱚᱨᱵᱩᱡ ᱮᱢ ᱜᱮᱫᱟ, ᱥᱚᱵᱽᱡᱤᱢ ᱜᱮᱫᱟ, ᱴᱷᱤᱠ ᱜᱮᱭᱟ, ᱟᱨ ᱚᱱᱟ ᱟᱢ ᱜᱟᱞᱟᱛ ᱮᱢ ᱤᱭᱩᱡᱟ, ᱡᱟᱦᱟᱸᱭᱮᱢ ᱥᱚᱵᱚᱫᱮᱭᱟ, ᱦᱮᱸ᱾ ᱟᱫᱚ ᱚᱱᱟᱨᱮ ᱪᱟᱠᱩᱣᱟᱜ ᱛᱚ ᱜᱟᱹᱞᱛᱤ ᱵᱟᱹᱱᱩᱜᱼᱟ᱾ ᱵᱚᱞᱮ ᱢᱮᱱ ᱫᱚ ᱠᱟᱱᱟ ᱵᱚᱞᱮ ᱴᱮᱸᱜᱚᱡ ᱠᱟᱱᱟ, ᱴᱮᱸᱜᱚᱡ ᱟᱢ ᱨᱮ ᱧᱩᱨᱩᱜ ᱭᱟ ᱴᱮᱸᱜᱚᱡ ᱟᱢ, ᱦᱮᱸ, ᱟᱢ ᱨᱮ ᱧᱩᱨᱩᱜ᱾ ᱵᱟᱝ, ᱵᱟᱝ, ᱚᱱᱟ ᱫᱚ ᱵᱟᱝ᱾ ᱪᱟᱠᱩ ᱪᱮᱫ ᱞᱟᱹᱜᱤᱫ ᱵᱮᱱᱟᱜ ᱠᱟᱱᱟ? ᱥᱚᱵᱽᱡᱤ ᱜᱮᱫ ᱞᱟᱹᱜᱤᱫ᱾ ᱟᱢ ᱚᱱᱟ ᱥᱚᱵᱽᱡᱤᱢ ᱜᱮᱫ ᱟᱪᱪᱷᱟ᱾ ᱠᱷᱟᱡ ᱫᱚ ᱢᱚᱡᱽ ᱜᱮᱭᱟ᱾ ᱟᱨ ᱵᱟᱝᱠᱷᱟᱡ ᱫᱚ ᱟᱢ ᱡᱟᱦᱟᱸᱭ ᱜᱮ ᱚᱱᱟ ᱫᱚᱢ ᱥᱚᱵᱚᱫᱮᱭᱟ, ᱠᱷᱟᱡ ᱵᱟᱹᱲᱤᱡ ᱜᱮᱭᱟ ᱪᱟᱠᱩ᱾ ᱦᱳᱭ, ᱴᱷᱤᱠ, ᱴᱷᱤᱠ, ᱦᱮᱸ, ᱠᱟᱛᱷᱟ ᱢᱟ ᱠᱟᱱ ᱜᱮ, ᱥᱟᱹᱦᱤ ᱠᱟᱱ ᱜᱮᱭᱟ᱾ ᱟᱫᱚ ᱡᱚ ᱦᱤᱥᱟᱹᱵ ᱛᱮ ᱮᱱᱛᱮ ᱥᱮᱨᱮᱧ ᱠᱟᱱᱟ, ᱵᱚᱞᱮ ᱱᱤᱭᱟᱹ ᱫᱚ ᱟᱯᱮᱭᱟᱜ ᱥᱟᱹᱦᱤ ᱥᱟᱸᱫᱮᱥ ᱞᱮᱠᱟᱛᱮ ᱠᱟᱱᱟ᱾ ᱟᱸᱡᱚᱢ ᱠᱮᱫᱟ ᱯᱮ, ᱱᱩᱭᱟᱜ ᱠᱟᱛᱷᱟ ᱫᱚ ᱯᱮ ᱟᱸᱡᱚᱢ ᱠᱮᱫᱟ, ᱩᱱᱤ ᱮᱠᱡᱟᱢᱯᱚᱞ ᱮ ᱞᱟᱹᱭ ᱠᱮᱫ ᱡᱮ ᱵᱚᱞᱮ ᱪᱟᱹᱠᱩ ᱫᱚ ᱟᱢ ᱛᱟᱨᱵᱩᱡᱮᱢ ᱜᱮᱫ ᱭᱟ ᱥᱚᱵᱽᱡᱤᱢ ᱜᱮᱫ, ᱥᱮ ᱦᱚᱲᱮᱢ ᱥᱚᱵᱚᱜᱮ, ᱟᱢ ᱪᱮᱫ ᱞᱮᱠᱟᱢ ᱤᱭᱩᱡᱽ ᱫᱟ ᱵᱟᱢ ᱤᱭᱩᱡᱽ ᱫᱟ, ᱚᱱᱟ ᱟᱢᱟᱜ ᱩᱯᱚᱨ ᱨᱮ ᱠᱟᱱᱟ, ᱚᱱᱟᱭ ᱢᱮᱱ ᱠᱮᱫᱟ᱾ ᱱᱤᱭᱟᱹᱧ ᱢᱮᱱ ᱠᱮᱭᱟ ᱵᱚᱞᱮ ᱡᱮ ᱚᱱᱟ ᱥᱮᱨᱮᱧ ᱫᱚ ᱤᱧ ᱡᱤᱛᱱᱟ ᱵᱷᱤ ᱠᱩᱲᱤ ᱠᱚ ᱢᱮᱱᱟᱜ ᱠᱚ, ᱢᱤᱫᱴᱮᱱ ᱢᱮᱥᱮᱡᱽ ᱮᱢᱤᱧ ᱢᱮᱱᱫᱟ, ᱱᱤᱭᱟᱹᱧ ᱢᱮᱱᱫᱟ, ᱡᱚ ᱵᱚᱞᱮ ᱟᱵᱚ ᱥᱚᱢᱟᱡᱽ ᱨᱮᱱ ᱠᱩᱲᱤ ᱠᱚ ᱱᱤᱭᱟᱹ ᱠᱚ ᱠᱟᱹᱢᱤᱭᱮᱫᱟ, ᱡᱚ ᱵᱚᱞᱮ ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ, ᱵᱟᱝᱠᱷᱟᱡ ᱫᱚ ᱧᱤᱨ ᱡᱚᱝ ᱢᱮ, ᱱᱤᱭᱟᱹ ᱠᱚ ᱠᱟᱹᱢᱤᱭᱮᱫᱟ᱾ ᱟᱜᱟᱨ ᱠᱚᱲᱟᱣᱟᱜ ᱥᱳᱪᱟᱹᱣ ᱦᱤᱥᱟᱹᱵ ᱛᱮᱠᱚ, ᱟᱠᱚ ᱡᱚᱠᱚ ᱚᱞ ᱠᱟᱜ ᱦᱤᱥᱟᱹᱵ ᱛᱮ ᱟᱠᱚ ᱚᱱᱠᱟ ᱠᱚ ᱠᱟᱹᱢᱤᱭᱮᱫ ᱠᱟᱱ ᱛᱮᱠᱚ ᱚᱞ ᱠᱟᱫᱟ ᱠᱚ, ᱥᱮᱨᱮᱧ ᱠᱟᱫᱟ, ᱴᱷᱤᱠ ᱜᱮᱭᱟ᱾ ᱟᱫᱚ ᱢᱤᱫᱴᱮᱱ ᱠᱩᱲᱤ ᱠᱚ ᱢᱮᱥᱮᱡᱽ ᱤᱧ ᱮᱢᱤᱧ ᱢᱮᱱᱫᱟ, ᱱᱤᱭᱟᱹᱧ ᱢᱮᱱᱫᱟ ᱵᱚᱞᱮ, ᱡᱤᱛᱱᱟ ᱵᱷᱤ ᱠᱩᱲᱤ ᱦᱮᱱᱟᱜ ᱯᱮᱭᱟ, ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ ᱫᱚ ᱢᱤᱫᱴᱮᱱ ᱱᱟᱥᱮᱭᱟᱜ ᱟᱯᱮ ᱞᱟᱹᱜᱤᱫ ᱜᱮ ᱠᱟᱛᱷᱟᱧ ᱨᱚᱲ ᱮᱫᱟ᱾ ᱵᱚᱞᱮ ᱩᱥᱟᱹᱨᱟ ᱩᱥᱟᱹᱨᱟ ᱜᱚᱫ ᱯᱮ, ᱯᱷᱟᱭᱫᱟ ᱩᱴᱷᱟᱹᱣ ᱯᱮ᱾ ᱯᱷᱟᱭᱫᱟ ᱩᱴᱷᱟᱹᱣ ᱠᱟᱛᱮ ᱪᱮᱫ ᱦᱩᱭᱩᱜ ᱠᱟᱱᱟ ᱵᱟᱰᱟᱭ ᱜᱮᱭᱟ ᱯᱮ? ᱵᱟᱝ ᱫᱚ ᱟᱯᱮ ᱛᱟᱭᱱᱚᱢ ᱛᱮ ᱱᱩᱭ ᱯᱷᱟᱭᱫᱟ ᱩᱴᱷᱟᱹᱣ ᱛᱮ ᱪᱟᱞᱟᱜ ᱠᱟᱱᱟᱭ ᱠᱚᱲᱟ, ᱛᱟᱭᱱᱚᱢ ᱛᱮ ᱟᱯᱮ ᱢᱤᱫ ᱢᱟᱹᱦᱱᱟᱹ ᱵᱟᱫ ᱯᱨᱮᱜᱱᱮᱱᱴᱚᱜ ᱠᱟᱱᱟ ᱯᱮ᱾ ᱭᱟᱱᱤ ᱵᱤ ᱦᱚᱲ ᱫᱚᱠᱚ ᱢᱮᱱᱟ ᱪᱮᱫ? ᱦᱟᱢᱟᱞ, ᱦᱟᱢᱟᱞ ᱱᱟᱭ᱾ ᱱᱤᱭᱟᱹ ᱥᱮ ᱨᱚᱲ ᱨᱮ ᱥᱮ ᱦᱤᱨᱠᱷᱟᱹ ᱟᱸᱡᱚᱢᱚᱜ ᱠᱟᱱᱟ, ᱞᱮᱠᱤᱱ ᱠᱟᱛᱷᱟ ᱥᱟᱹᱦᱤ ᱜᱮᱭᱟ᱾ ᱱᱤᱭᱟᱹ ᱠᱤᱪᱷᱩ ᱟᱛᱳ ᱨᱮ ᱦᱩᱭᱩᱜ ᱠᱟᱱᱟ, ᱧᱮᱞᱚᱜ ᱠᱟᱱᱟ, ᱡᱮ ᱵᱚᱞᱮ ᱟᱛᱳ ᱟᱛᱳ ᱨᱮᱜᱮ ᱠᱚ ᱠᱩᱲᱤ ᱠᱚ ᱰᱟᱺᱜᱩᱣᱟᱹ ᱛᱮᱠᱚ ᱦᱟᱢᱟᱞᱚᱜ ᱠᱟᱱᱟ᱾ ᱱᱤᱭᱟᱹ ᱥᱟᱹᱦᱤ ᱠᱟᱛᱷᱟ ᱠᱟᱱ ᱜᱮᱭᱟ, ᱟᱸᱡᱚᱢ ᱨᱮ ᱛᱷᱚᱲᱟ ᱦᱤᱨᱠᱷᱟᱹ ᱧᱚᱜ ᱟᱸᱡᱚᱢᱚᱜ ᱠᱟᱱᱟ, ᱞᱮᱠᱤᱱ ᱱᱤᱭᱟᱹ ᱥᱟᱹᱦᱤ ᱠᱟᱛᱷᱟ ᱠᱟᱱᱟ᱾ ᱞᱮᱠᱤᱱ ᱚᱱᱟᱜᱮ ᱟᱯᱮ ᱱᱟᱥᱮ ᱠᱚᱱᱴᱨᱳᱞ ᱯᱮ, ᱡᱮ ᱟᱯᱮ ᱰᱟᱺᱜᱩᱣᱟᱹ ᱨᱮᱯᱮ ᱛᱮ ᱦᱟᱢᱟᱞᱚᱜ ᱠᱟᱱᱟ ᱥᱮ ᱟᱹᱰᱤ ᱡᱩᱫᱟᱹ ᱨᱚᱲ ᱟᱸᱡᱚᱢᱚᱜ ᱠᱟᱱᱟ᱾ ᱤᱧ ᱦᱚᱸᱧ ᱨᱚᱲ ᱢᱟᱱᱮ ᱵᱟᱝ ᱢᱚᱱᱮ ᱦᱩᱭ ᱠᱟᱱᱟ, ᱞᱮᱠᱤᱱ ᱟᱯᱮ ᱞᱟᱹᱜᱤᱫ ᱱᱤᱭᱟᱹ ᱨᱚᱲ ᱢᱚᱱᱮ ᱦᱩᱭ ᱠᱟᱱᱟ, ᱥᱚᱢᱟᱡᱽ ᱨᱮᱱ ᱠᱩᱲᱤ ᱞᱟᱹᱜᱤᱫ ᱨᱚᱲ ᱢᱚᱱᱮ ᱦᱩᱭ ᱠᱟᱱᱟ, ᱯᱟᱥᱮᱡ ᱤᱧᱟᱹᱜ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱢᱟ ᱧᱮᱞ ᱯᱮ, ᱟᱯᱮ ᱯᱮ ᱩᱱᱠᱩ ᱢᱟ ᱮᱱᱛᱮ ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ, ᱩᱱᱤ ᱯᱷᱟᱭᱫᱟ ᱩᱴᱷᱟᱹᱣ ᱮ ᱪᱟᱞᱟᱜ ᱠᱟᱱᱟ, ᱛᱟᱭᱱᱚᱢ ᱛᱮ ᱦᱟᱢᱟᱞᱚᱜᱼᱟ ᱚᱠᱚᱭ? ᱠᱩᱲᱤ ᱦᱟᱢᱟᱞᱚᱜᱼᱟ, ᱥᱮ ᱠᱩᱲᱤ ᱯᱨᱮᱜᱱᱮᱱᱴᱚᱜᱼᱟ, ᱥᱮ ᱛᱟᱭᱱᱚᱢ ᱛᱮ ᱟᱨ ᱠᱚ ᱠᱩᱲᱤ ᱢᱟ ᱦᱮᱱᱟᱜ ᱠᱚᱣᱟ ᱠᱤᱪᱷᱩ ᱪᱷᱟᱹᱰᱣᱤᱜ ᱠᱟᱱᱟ ᱠᱚ᱾ ᱚᱠᱚᱭ ᱠᱟᱨᱚᱱ ᱛᱮ? ᱮᱠᱮᱱ ᱠᱩᱲᱤ ᱠᱟᱨᱚᱱ ᱛᱮ᱾ ᱠᱚᱲᱟ ᱢᱟ ᱩᱱᱤ ᱢᱟ ᱯᱷᱟᱭᱫᱟ ᱩᱴᱷᱟᱹᱣ ᱞᱟᱹᱜᱤᱫ ᱢᱟᱭ ᱦᱤᱡᱩᱜ ᱜᱮ, ᱜᱟᱸᱰᱮᱨ ᱢᱟᱸᱰᱮᱨ ᱵᱟᱲᱟᱭ ᱜᱮ ᱟᱢ ᱛᱟᱞᱟ ᱨᱮᱢᱟ᱾ ᱩᱱᱤ ᱯᱷᱟᱭᱫᱟᱭ ᱩᱴᱷᱟᱹᱣ ᱠᱮᱫᱟ ᱟᱨ ᱟᱢ ᱫᱚ ᱱᱚᱰᱮᱢ ᱯᱨᱮᱜᱱᱮᱱᱴ ᱮᱱᱟ᱾ ᱟᱫᱚ ᱚᱠᱚᱭᱟᱜ ᱤᱭᱟᱹ ᱠᱟᱱᱟ ᱜᱟᱞᱟᱛ ᱤᱭᱟᱹ, ᱚᱠᱚᱭᱟᱜ ᱤᱭᱟᱹ ᱠᱟᱱᱟ? ᱡᱚ ᱥᱚᱢᱟᱡᱽ ᱨᱮᱱᱟᱜ ᱜᱮ ᱛᱷᱚᱲᱟ ᱵᱟᱹᱲᱤᱡ ᱦᱩᱭᱩᱜ ᱠᱟᱱᱟ ᱱᱤᱭᱟᱹ ᱠᱚᱫᱚ᱾ ᱟᱫᱚ ᱟᱯᱮ ᱯᱮ ᱠᱩᱲᱤ ᱯᱮ ᱨᱚᱠᱟᱣ ᱫᱟᱲᱮᱭᱟᱜᱼᱟ ᱱᱤᱭᱟᱹ ᱠᱚᱫᱚ᱾ ᱵᱩᱡᱷᱟᱹᱣ ᱯᱮ, ᱱᱟᱥᱮᱭᱟᱜ ᱵᱩᱡᱷᱟᱹᱣ ᱯᱮ᱾ ᱠᱩᱲᱤ ᱠᱚᱲᱟ ᱠᱚᱫᱚ ᱠᱚ ᱦᱤᱡᱩᱜᱼᱟ ᱩᱥᱟᱹᱨᱟ ᱩᱥᱟᱹᱨᱟ ᱛᱮ, ᱩᱥᱟᱹᱨᱟ ᱩᱥᱟᱹᱨᱟ ᱯᱷᱟᱭᱫᱟ ᱠᱚ ᱦᱟᱛᱟᱣᱟ ᱟᱨ ᱠᱚ ᱢᱚᱸᱰᱷᱟᱜᱼᱟ᱾ ᱵᱟᱠᱤ ᱵᱟᱫ ᱫᱚ ᱡᱤᱛᱱᱟ ᱵᱷᱤ ᱥᱟᱡᱟ ᱦᱮᱱᱟᱜᱼᱟ, ᱟᱯᱮ ᱥᱟᱡᱟ ᱵᱷᱩᱜᱛᱟᱹᱣ ᱯᱮ᱾ ᱟᱨ ᱱᱩᱠᱩ ᱢᱟ ᱡᱚ ᱥᱮᱨᱮᱧ ᱠᱟᱜ ᱠᱚ, ᱟᱹᱰᱤ ᱵᱟᱹᱲᱤᱡ ᱠᱚ ᱥᱮᱨᱮᱧ ᱠᱟᱫᱟ᱾ ᱱᱤᱭᱟᱹ ᱢᱮᱥᱮᱡᱽ ᱟᱯᱮ ᱮᱢ ᱞᱟᱹᱜᱤᱫ ᱤᱧ ᱢᱮᱱ ᱠᱟᱫᱟ᱾ ᱟᱨ ᱡᱤᱛᱱᱟ ᱱᱤᱭᱟᱹ ᱵᱷᱤᱰᱤᱭᱳ ᱯᱮ ᱧᱮᱞ ᱫᱟ, ᱛᱚ ᱥᱮᱭᱟᱨ ᱯᱮ, ᱠᱤᱪᱷᱩ ᱜᱟᱱ ᱠᱩᱲᱤ ᱠᱚ ᱵᱩᱡᱷᱟᱹᱣ ᱫᱟᱲᱮᱭᱟᱜᱼᱟ᱾ ᱵᱟᱠᱚ ᱵᱩᱡᱷᱟᱹᱣ ᱠᱷᱟᱡ ᱫᱚ ᱟᱠᱚᱣᱟᱜ ᱠᱟᱱᱟ᱾ ᱤᱧ ᱫᱚ ᱢᱤᱫᱴᱮᱡ ᱠᱟᱛᱷᱟᱧ ᱫᱚᱦᱚ ᱠᱟᱫᱟ, ᱵᱟᱠᱤ ᱵᱟᱫ ᱟᱯᱮ ᱯᱮ ᱵᱟᱰᱟᱭᱟ᱾ ᱱᱤᱭᱟᱹ ᱠᱚ ᱠᱟᱛᱷᱟ ᱟᱸᱡᱚᱢ ᱨᱮ ᱛᱷᱚᱲᱟ ᱦᱤᱨᱠᱷᱟᱹ ᱟᱸᱡᱚᱢᱚᱜ ᱠᱟᱱᱟ, ᱞᱮᱠᱤᱱ ᱥᱟᱹᱦᱤ ᱠᱟᱛᱷᱟ ᱠᱟᱱᱟ᱾ ᱢᱟ ᱛᱚᱵᱮ, ᱟᱨ ᱵᱚᱱ ᱧᱟᱯᱟᱢ ᱢᱤᱫᱴᱮᱡ ᱵᱷᱤᱰᱤᱭᱳ ᱨᱮ᱾